ᱟᱫᱚ ᱛᱟᱵᱚᱱ ᱯᱩᱨᱟᱹ ᱱᱚᱜᱼᱚ ᱱᱚᱝᱠᱟ ᱞᱤᱧ ᱫᱮᱡ ᱨᱮᱰᱤᱭᱮᱱᱟ᱾ ᱱᱚᱜᱼᱚᱭ ᱛᱟᱨᱟᱱ ᱯᱷᱟᱨᱟᱠᱠᱟ ᱰᱮᱢ᱾ ᱱᱤᱛᱚᱜ ᱫᱚ ᱨᱮᱞ ᱜᱟᱹᱰᱤ ᱟᱨ ᱟᱞᱮ ᱞᱮ ᱯᱟᱱᱛᱮ ᱠᱟᱱᱟ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱫᱚ ᱦᱩᱭᱩᱜ ᱠᱟᱱ ᱛᱟᱵᱚᱣᱟ 14 ᱰᱤᱥᱮᱢᱵᱚᱨ 2024᱾ ᱟᱨ ᱛᱮᱦᱮᱧ ᱫᱚ ᱱᱟᱦᱟᱜ ᱡᱟᱛᱨᱟ ᱡᱚᱜᱽ ᱫᱷᱚᱞᱟ ᱱᱟᱦᱟᱜ ᱯᱨᱳᱜᱨᱟᱢ ᱞᱮ ᱩᱰᱩᱠᱚᱜ ᱞᱟᱹᱜᱤᱫ ᱱᱟᱦᱟᱜ᱾ ᱟᱨ ᱯᱨᱳᱜᱨᱟᱢ ᱱᱟᱦᱟᱜ ᱟᱹᱰᱤ ᱥᱟᱺᱜᱤᱧ ᱨᱮ ᱢᱮᱱᱟᱜᱼᱟ ᱱᱟᱦᱟᱜ, ᱚᱠᱟ ᱡᱟᱭᱜᱟ ᱨᱮ ᱢᱮᱱᱟᱜᱼᱟ ᱱᱟᱦᱟᱜ, ᱟᱨ ᱱᱤᱭᱟᱹ ᱩᱰᱩᱠ ᱨᱮ ᱱᱟᱦᱟᱜ ᱛᱤᱱᱟᱹᱜ ᱞᱮ ᱯᱨᱳᱜᱨᱟᱢᱟ ᱱᱟᱦᱟᱜ, ᱱᱚᱣᱟ ᱵᱷᱤᱰᱤᱭᱳ ᱱᱟᱦᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱷᱚᱛᱚᱣᱟᱜ ᱯᱮ ᱵᱟᱲᱟᱭ ᱫᱟᱲᱮᱭᱟᱜᱼᱟ, ᱦᱮᱸ ᱪᱮ᱾ ᱟᱨ ᱤᱧ ᱫᱚ ᱛᱟᱵᱚᱱ ᱱᱟᱦᱟᱜ ᱱᱤᱛᱚᱜ ᱤᱧ ᱯᱷᱨᱮᱥ ᱧᱚᱜᱚᱜᱼᱟ᱾ ᱯᱷᱨᱮᱥᱚᱜ ᱢᱟᱲᱟᱝ ᱨᱮ ᱦᱟᱹᱠᱩ ᱠᱟᱹᱴᱤᱡ ᱤᱧ ᱯᱷᱨᱟᱭ ᱧᱚᱜ ᱞᱮᱠᱚ ᱜᱮ᱾ ᱟᱨ ᱵᱟᱹᱦᱩ ᱛᱟᱵᱚᱱ ᱫᱚ ᱱᱟᱦᱟᱜ ᱱᱚᱛᱮ ᱨᱮ ᱱᱟᱦᱟᱜ ᱜᱩᱨᱤᱡ ᱧᱚᱜ ᱞᱟᱹᱜᱤᱫ ᱱᱟ᱾ ᱟᱨ ᱱᱚᱛᱮ ᱨᱮ ᱤᱧ ᱵᱟᱵᱟᱭ ᱦᱮᱡ ᱟᱠᱟᱱᱟ ᱴᱤᱭᱩᱥᱚᱱ ᱠᱷᱚᱱᱟᱜ ᱱᱟᱦᱟᱜ, ᱮᱰᱢᱤᱴ ᱠᱟᱨᱰ ᱦᱮᱡ ᱟᱠᱟᱱ ᱛᱟᱭᱟ, ᱟᱹᱰᱤ ᱨᱟᱹᱥᱠᱟᱹᱭ ᱵᱩᱡᱷᱟᱹᱣᱮᱫᱼᱟ ᱵᱟᱵᱟ᱾ ᱦᱮᱸ᱾ ᱚ ᱦᱚᱸ᱾ ᱵᱟ, ᱩᱰᱩᱠ ᱛᱤᱥᱤᱧ ᱩᱰᱩᱠᱟ? ᱛᱟᱭ ᱮᱰᱢᱤᱴ ᱠᱟᱨᱰ ᱦᱮᱡ ᱟᱠᱟᱱᱟ, ᱱᱚᱜᱼᱚᱭ ᱛᱟᱭ᱾ ᱦᱳᱭ᱾ ᱟᱨ ᱤᱧ ᱫᱚ ᱱᱟᱦᱟᱜ ᱵᱷᱤᱛᱤᱨ ᱨᱮ ᱦᱟᱹᱠᱩᱧ ᱯᱷᱨᱟᱭ ᱪᱟᱹᱞᱩ ᱟᱠᱟᱫ ᱟᱹᱧ, ᱱᱚᱰᱮ ᱱᱟᱦᱟᱜ ᱤᱧ ᱠᱷᱟᱸᱡᱚ ᱦᱚᱴᱚ ᱟᱠᱟᱫ ᱠᱚᱣᱟ᱾ ᱵᱟᱹᱦᱩᱭ ᱠᱷᱟᱸᱡᱚ ᱟᱠᱟᱣᱫᱤᱧᱟ ᱱᱟᱦᱟᱜ, ᱤᱧ ᱫᱚ ᱵᱟᱹᱧ ᱠᱷᱟᱸᱡᱚ ᱟᱠᱟᱫ ᱠᱚᱣᱟ᱾ ᱟᱫᱚ ᱱᱩᱠᱩ ᱱᱟᱦᱟᱜ ᱤᱧ ᱚᱣᱟᱨ ᱠᱚᱣᱟ, ᱦᱮᱸ ᱪᱮ᱾ ᱟᱫᱚ ᱛᱟᱵᱚᱱ ᱯᱩᱨᱟᱹ ᱦᱟᱹᱠᱩ ᱫᱚᱧ ᱯᱷᱨᱟᱭ ᱦᱩᱭ ᱠᱮᱫ ᱠᱚᱣᱟ᱾ ᱟᱨ ᱱᱚᱛᱮ ᱨᱮ ᱛᱟᱵᱚᱱ ᱵᱤᱞᱟᱹᱛᱤᱧ ᱜᱮᱫ ᱨᱮᱰᱤ ᱠᱮᱜᱼᱟ᱾ ᱟᱨ ᱱᱤᱛᱚᱜ ᱫᱚ ᱱᱟᱦᱟᱜ ᱵᱟᱹᱦᱩᱭ ᱦᱮᱡ ᱟᱠᱟᱱᱟ ᱱᱤᱛᱨᱟᱱ᱾ ᱱᱤᱛᱚᱜ ᱫᱚ ᱟᱡ ᱱᱟᱦᱟᱜ ᱩᱛᱩᱭ ᱪᱚᱸᱫᱟᱭᱟ᱾ ᱟᱫᱚ ᱱᱟᱦᱟᱜ ᱯᱮᱸᱭᱟᱡᱽ ᱮ ᱠᱷᱟᱸᱡᱚ ᱟᱠᱟᱜᱼᱟ᱾ ᱟᱫᱚ ᱤᱧᱟᱹᱜ ᱠᱟᱹᱢᱤ ᱫᱚ ᱦᱩᱭᱩᱜ ᱠᱟᱱᱟ ᱱᱚᱜᱼᱚ ᱱᱟ ᱱᱟᱦᱟᱜ ᱠᱩᱴᱟᱹᱣ᱾ ᱟᱵᱚ ᱠᱩᱴᱟᱹᱣ ᱨᱮᱱ ᱮᱠᱥᱯᱟᱨᱴ ᱠᱟᱱᱟ ᱵᱚᱱ, ᱦᱮᱸ ᱪᱮ? ᱯᱩᱨᱟᱹ ᱠᱩᱴᱟᱹᱣ ᱢᱟᱱᱮ ᱯᱩᱨᱟᱹ ᱫᱟᱦᱟᱲ᱾ ᱤᱧ ᱵᱟᱵᱟ ᱫᱚ ᱯᱩᱨᱟᱹ ᱡᱚᱢᱮ ᱪᱟᱹᱞᱩ ᱩᱛᱟᱹᱨ ᱠᱮᱜᱼᱟ᱾ ᱟᱫᱚ ᱤᱥᱤᱱ ᱠᱟᱛᱮᱫ ᱪᱮᱫ ᱞᱮᱠᱟ ᱥᱤᱵᱤᱞ ᱠᱟᱱᱟ ᱥᱮ ᱵᱟᱝ? ᱟᱨ ᱤᱧ ᱟᱭᱳ ᱫᱚ ᱚᱱᱛᱮ ᱨᱮ ᱡᱚᱱᱚᱜ ᱮ ᱜᱟᱞᱟᱝ ᱮᱜᱼᱟ᱾ ᱟᱫᱚ ᱛᱟᱵᱚᱱ ᱤᱧ ᱦᱚᱸ ᱱᱤᱛᱚᱜ ᱛᱩᱯᱩ ᱯᱷᱨᱮᱥ ᱠᱟᱱᱟ ᱯᱩᱨᱟᱹ, ᱟᱨ ᱠᱚᱰᱟ ᱨᱮᱭᱟᱲ ᱠᱟᱱᱟ ᱵᱷᱟᱹᱭ᱾ ᱟᱫᱚ ᱱᱚᱣᱟ ᱡᱮᱰᱮᱨ ᱨᱮᱜᱮ ᱱᱟᱦᱟᱜ ᱡᱚᱢ ᱦᱩᱭᱩᱜᱼᱟ ᱫᱟᱠᱟ ᱫᱚ᱾ ᱟᱨ ᱛᱟᱵᱚᱱ ᱯᱩᱨᱟᱹ ᱫᱟᱠᱟ ᱦᱚᱸ ᱥᱮᱴᱮᱨ ᱩᱛᱟᱹᱨ ᱮᱱᱟ, ᱟᱨ ᱦᱟᱹᱠᱩ ᱠᱩᱴᱤ ᱟᱨ ᱵᱤᱞᱟᱹᱛᱤ ᱨᱟᱥᱮ᱾ ᱴᱷᱤᱠ ᱜᱮᱭᱟ ᱛᱟᱵᱚᱱ, ᱡᱚᱢ ᱩᱛᱟᱹᱨ ᱞᱮᱱ ᱜᱮ ᱱᱚᱰᱮ ᱥᱚᱲᱮ ᱠᱟᱛᱮᱫ᱾ ᱟᱫᱚ ᱛᱟᱵᱚᱱ ᱱᱤᱛᱚᱜ ᱫᱚ ᱯᱷᱟᱭᱱᱟᱞᱤ ᱫᱟᱠᱟ ᱠᱚ ᱡᱚᱢ ᱠᱟᱛᱮ ᱯᱩᱨᱟᱹ ᱨᱮᱰᱤ ᱦᱩᱭᱱᱟ᱾ ᱟᱨ ᱵᱤᱨᱵᱷᱟᱱ ᱵᱟᱹᱵᱩ ᱦᱚᱸᱭ ᱥᱮᱴᱮᱨ ᱩᱛᱟᱹᱨ ᱟᱠᱟᱱᱟ᱾ ᱟᱨ ᱛᱟᱵᱚᱱ ᱱᱚᱛᱮ ᱨᱮ ᱱᱟᱦᱟᱜ ᱱᱚᱜᱼᱚᱭ ᱥᱟᱢᱟᱱ ᱠᱚ ᱩᱰᱩᱠ ᱦᱩᱭ ᱠᱟᱱᱟ, ᱟᱨ ᱠᱤᱪᱷᱩ ᱫᱚ ᱱᱟᱦᱟᱜ ᱜᱟᱹᱰᱤ ᱨᱮ ᱱᱟᱦᱟᱜ ᱮ ᱞᱟᱫᱮ ᱠᱮᱜᱼᱟ᱾ ᱱᱚᱜᱼᱚᱭ ᱛᱟᱨᱟᱱ ᱜᱟᱹᱰᱤ ᱨᱮ ᱞᱟᱫᱮᱜ ᱠᱟᱱᱟ ᱯᱩᱨᱟᱹ ᱥᱟᱢᱟᱱ ᱠᱚ, ᱥᱴᱟᱱᱰ ᱠᱟᱱᱟ, ᱯᱩᱨᱟᱹ ᱯᱮᱨᱮᱡ ᱪᱟᱵᱟ ᱠᱮᱜᱼᱟ ᱞᱤᱧ ᱜᱟᱹᱰᱤ ᱜᱮ ᱱᱟᱦᱟᱜ᱾ ᱜᱟᱱ ᱮᱱᱟ? ᱛᱟᱨᱯᱚᱨᱮ ᱱᱚᱣᱟ ᱫᱚ ᱱᱟᱦᱟᱜ ᱵᱚᱥᱛᱟ ᱠᱟᱱᱟ ᱱᱟᱦᱟᱜ, ᱱᱚᱣᱟ ᱨᱮᱫᱚ ᱠᱚᱢᱵᱚᱞ ᱞᱤᱧ ᱥᱟᱢᱵᱟᱣ ᱠᱟᱜᱼᱟ᱾ ᱡᱟᱦᱟᱸ ᱥᱮᱫ ᱱᱟᱦᱟᱜ ᱯᱨᱳᱜᱨᱟᱢ ᱞᱮ ᱪᱟᱞᱟᱜ ᱠᱟᱱᱟ, ᱚᱱᱛᱮ ᱨᱮ ᱫᱚᱢᱮ ᱨᱟᱵᱟᱝᱟ᱾ ᱟᱫᱚ ᱚᱱᱟᱛᱮ ᱛᱟᱨᱯᱚᱨᱮ ᱱᱟᱦᱟᱜ ᱟᱨᱦᱚᱸ ᱥᱟᱢᱟᱱ ᱱᱚᱜᱼᱚᱭ ᱠᱚ ᱜᱟᱱ ᱮᱱᱟ ᱛᱚ? ᱦᱚᱸ, ᱜᱟᱱ ᱮᱱ ᱛᱟᱞᱟᱝᱟ᱾ ᱞᱳᱰᱤᱝ ᱟᱨ ᱠᱤᱪᱷᱩ ᱵᱟᱹᱠᱤ ᱢᱮᱱᱟᱜ ᱜᱮᱭᱟ᱾ ᱦᱮᱸ᱾ ᱛᱟᱵᱚᱱ ᱱᱤᱛᱚᱜ ᱫᱚ ᱯᱩᱨᱟᱹ ᱠᱟᱨᱟᱠᱩᱨᱩ ᱞᱤᱧ ᱜᱚᱜ ᱟᱱᱟ, ᱜᱚᱜ ᱡᱩᱛ ᱠᱮᱜᱼᱟ ᱞᱤᱧ᱾ ᱟᱨ ᱵᱟᱹᱦᱩ ᱱᱟᱦᱟᱜ ᱦᱟᱱᱛᱮ ᱨᱮ ᱜᱚᱜ ᱟᱠᱟᱭ, ᱱᱩᱭ ᱫᱚ ᱢᱟᱱᱮ ᱞᱟᱫᱮ ᱟᱹᱞᱤᱧ ᱞᱟᱹᱜᱤᱫ ᱱᱟᱭ, ᱦᱮᱸ ᱪᱮ? ᱟᱫᱚ ᱞᱟᱫᱮ ᱦᱩᱭ ᱠᱟᱛᱮ ᱱᱟᱦᱟᱜ ᱪᱮᱫ ᱞᱮᱠᱟ ᱞᱤᱧ ᱧᱮᱞᱚᱜ ᱠᱟᱱᱟ ᱱᱟᱦᱟᱜ, ᱫᱮᱞᱟ᱾ ᱟᱫᱚ ᱛᱟᱵᱚᱱ ᱯᱩᱨᱟᱹ ᱱᱚᱜᱼᱚ ᱱᱚᱝᱠᱟ ᱞᱤᱧ ᱫᱮᱡ ᱨᱮᱰᱤᱭᱮᱱᱟ᱾ ᱪᱮᱫ ᱞᱮᱠᱟ ᱞᱤᱧ ᱧᱮᱞᱚᱜ ᱠᱟᱱᱟ? ᱢᱚᱴᱟᱢᱩᱴᱤ ᱠᱮᱢᱯ ᱥᱮᱴᱮᱨ ᱠᱟᱛᱮ 3-4 ᱜᱷᱚᱱᱴᱟ ᱦᱩᱭᱱᱟ ᱱᱟᱦᱟᱜ, ᱟᱹᱣᱨᱤ ᱞᱮ ᱩᱰᱩᱠᱚᱜᱼᱟ, ᱦᱮᱸ ᱪᱮ? ᱟᱨ ᱱᱤᱛᱚᱜ ᱫᱚ ᱱᱟᱦᱟᱜ ᱟᱹᱭᱩᱵᱚᱜ ᱠᱟᱱᱟ, ᱞᱟᱭᱤᱴ ᱠᱚᱢ ᱧᱚᱜ ᱠᱟᱱᱟ᱾ ᱟᱫᱚ ᱤᱧᱟᱹᱜ ᱯᱷᱮᱥ ᱫᱚ ᱱᱟᱦᱟᱜ ᱱᱤᱛᱚᱜ ᱞᱟᱭᱤᱴ ᱤᱧ ᱠᱚᱢ ᱟᱠᱟᱫ, ᱪᱮᱫᱟᱜ ᱱᱟᱦᱟᱜ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ᱾ ᱩᱱᱠᱩ ᱛᱟᱭᱚᱢ ᱥᱮᱫ ᱨᱮ ᱱᱚᱜᱼᱚᱭ ᱯᱩᱨᱟᱹ ᱚᱱᱟ ᱛᱟᱨ ᱨᱮ ᱯᱩᱨᱟᱹ ᱪᱮᱬᱮ ᱱᱟᱦᱟᱜ ᱱᱩᱱᱟᱹᱜ ᱪᱮᱦᱨᱟ ᱠᱚ ᱟᱵ ᱟᱠᱟᱱᱟ᱾ ᱦᱟᱱᱠᱩ ᱧᱮᱞ ᱠᱚ ᱛᱟᱵᱚᱱ ᱯᱮ ᱚᱠᱟ ᱞᱮᱠᱟ ᱠᱚ ᱧᱮᱞᱚᱜ ᱠᱟᱱᱟ, ᱦᱮᱸ ᱪᱮ? ᱟᱫᱚ ᱱᱩᱠᱩ ᱱᱟᱦᱟᱜ ᱤᱧ ᱫᱮᱠᱷᱟᱣ ᱟᱯᱮ ᱞᱟᱹᱜᱤᱫ ᱱᱟᱦᱟᱜ᱾ ᱫᱮᱞᱟ ᱵᱚᱱ ᱧᱮᱞ ᱞᱮᱠᱚ ᱜᱮ ᱪᱮᱫ ᱞᱮᱠᱟ ᱠᱚ ᱩᱰᱟᱹᱜ ᱠᱟᱱᱟ, ᱦᱮᱸ ᱪᱮ? ᱧᱮᱞ ᱠᱮᱫ ᱠᱚᱣᱟ ᱵᱚᱱ, ᱱᱚᱜᱼᱚ ᱱᱚᱝᱠᱟ ᱠᱚ ᱩᱰᱟᱹᱣ ᱵᱟᱲᱟᱜ ᱠᱟᱱᱟ᱾ ᱟᱫᱚ ᱯᱩᱨᱟᱹ ᱠᱚ ᱢᱚᱥᱛᱤᱭᱮᱫᱼᱟ ᱱᱩᱠᱩ ᱫᱚ, ᱵᱟᱪᱮ? ᱟᱹᱰᱤ ᱢᱚᱥᱛᱤᱭᱮᱫᱼᱟ ᱠᱚ᱾ ᱟᱹᱰᱤ ᱢᱚᱥᱛᱤᱭᱮᱫᱼᱟ ᱠᱚ, ᱦᱳᱭ᱾ ᱟᱫᱚ ᱟᱹᱞᱤᱧ ᱦᱚᱸ ᱚᱱᱟᱛᱮ ᱱᱟᱦᱟᱜ ᱟᱫᱚ ᱠᱟᱹᱴᱤᱡ ᱞᱤᱧ ᱢᱚᱥᱛᱤ ᱧᱚᱜᱮᱜᱼᱟ, ᱛᱟᱲᱟᱢ ᱧᱚᱜ ᱟᱠᱟᱫ ᱞᱤᱧ, ᱦᱮᱸ ᱪᱮ? ᱢᱟᱲᱟᱝ ᱥᱮᱱ ᱞᱤᱧ ᱪᱟᱞᱟᱜ ᱠᱟᱱᱟ ᱱᱟᱦᱟᱜ᱾ ᱩᱰᱟᱹᱣ ᱢᱟ ᱵᱟᱹᱞᱤᱧ ᱫᱟᱲᱮᱭᱟᱜᱼᱟ᱾ ᱩᱰᱟᱹᱣ ᱢᱟ ᱵᱟᱹᱞᱤᱧ ᱫᱟᱲᱮᱭᱟᱜᱼᱟ ᱟᱠᱚ ᱞᱮᱠᱟ ᱢᱟ᱾ ᱟᱫᱚ ᱟᱹᱞᱤᱧ ᱫᱚ ᱛᱟᱲᱟᱢ ᱜᱮ, ᱦᱮᱸ ᱪᱮ? ᱟᱫᱚ ᱛᱟᱵᱚᱱ ᱱᱤᱛᱚᱜ ᱫᱚ ᱯᱷᱟᱭᱱᱟᱞᱤ ᱵᱚᱥ ᱨᱮᱞᱤᱧ ᱫᱩᱲᱩᱵ ᱩᱛᱟᱹᱨ ᱟᱠᱟᱱᱟ ᱟᱨ ᱵᱚᱥ ᱦᱚᱸ ᱛᱟᱞᱮ ᱥᱮᱴᱮᱨ ᱩᱛᱟᱹᱨ ᱟᱠᱟᱱᱟ᱾ ᱪᱮᱫ ᱠᱚ ᱞᱟᱹᱭᱟ, ᱱᱚᱣᱟ ᱫᱚ ᱥᱤᱞᱫᱟᱹ, ᱦᱮᱸ ᱪᱮ? ᱟᱫᱚ ᱱᱟᱦᱟᱜ ᱱᱚᱰᱮ ᱠᱤᱪᱷᱩ ᱱᱟᱦᱟᱜ ᱠᱚ ᱟᱬᱜᱚ ᱧᱚᱜᱚᱜ ᱠᱟᱱᱟ ᱱᱟᱦᱟᱜ, ᱪᱮᱫ ᱠᱷᱟᱹᱛᱤᱨ ᱪᱚ ᱱᱟᱦᱟᱜ᱾ ᱠᱤᱪᱷᱩ ᱜᱤᱫᱽᱨᱟᱹ ᱱᱟᱦᱟᱜ ᱛᱟᱵᱚᱱ ᱮᱴᱟᱜ ᱜᱟᱹᱰᱤ ᱨᱮ ᱢᱮᱱᱟᱜ ᱠᱚᱣᱟ, ᱟᱫᱚ ᱱᱚᱣᱟ ᱜᱟᱹᱰᱤ ᱨᱮ ᱱᱟᱦᱟᱜ ᱞᱮ ᱩᱪᱟᱹᱲ ᱠᱚᱣᱟ᱾ ᱛᱟᱨᱯᱚᱨᱮ ᱚᱱᱟ ᱥᱟᱶᱛᱮ ᱱᱟᱦᱟᱜ ᱡᱩᱫᱤ ᱡᱚᱢᱟᱜ ᱠᱚ ᱱᱟᱦᱟᱜ ᱧᱟᱢᱚᱜ ᱠᱷᱟᱱ ᱱᱟᱦᱟᱜ ᱡᱚᱢ ᱛᱚᱨᱟ ᱦᱩᱭᱩᱜᱼᱟ, ᱦᱮᱸ ᱪᱮ? ᱴᱟᱭᱤᱢ ᱛᱟᱵᱚᱱ ᱦᱩᱭᱱᱟ 7:45, ᱢᱟᱱᱮ 8ᱴᱟ ᱱᱟᱦᱟᱜ ᱱᱤᱛᱚᱜ ᱫᱚ ᱥᱟᱰᱮᱭᱮᱱᱟ, ᱦᱮᱸ ᱪᱮ? ᱱᱤᱛᱚᱜ ᱫᱚᱞᱮ ᱥᱮᱴᱮᱨ ᱟᱠᱟᱱᱟ, ᱱᱚᱣᱟ ᱫᱚ ᱱᱟᱦᱟᱜ ᱦᱳᱴᱮᱞ ᱨᱟᱡᱽ᱾ Hotel Raj and Family Restaurant᱾ ᱱᱚᱰᱮ ᱱᱟᱦᱟᱜ ᱪᱮᱫ ᱠᱚ ᱧᱟᱢᱚᱜ ᱠᱟᱱᱟ ᱱᱟᱦᱟᱜ, ᱠᱟᱹᱴᱤᱡ ᱱᱟᱦᱟᱜ ᱛᱚᱜᱚᱡ ᱛᱟᱨᱟ ᱧᱚᱜ ᱞᱟᱹᱜᱤᱫ ᱟᱞᱮ᱾ ᱞᱟᱯᱮᱫ ᱟᱨ ᱡᱚᱢ, ᱛᱚᱜᱚᱡ, ᱞᱟᱯᱮᱫ ᱟᱨ ᱡᱚᱢ᱾ ᱟᱹᱰᱤ ᱛᱟᱜᱽᱲᱟ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱪᱮᱫ ᱞᱮ ᱡᱚᱢᱮᱫ ᱱᱟᱦᱟᱜ, ᱫᱮᱞᱟ ᱵᱚᱱ ᱧᱮᱞ ᱞᱮᱜᱮ, ᱦᱮᱸ ᱪᱮ? ᱞᱚᱵ ᱜᱮ ᱛᱟᱵᱚᱱ ᱥᱮᱴᱮᱨ ᱟᱠᱟᱱᱟ᱾ ᱱᱚᱣᱟ ᱫᱚ ᱯᱮᱸᱭᱟᱡᱽ ᱠᱚ, ᱢᱟᱹᱨᱤᱪ ᱠᱚ, ᱜᱟᱡᱚᱨ ᱠᱚ, ᱱᱚᱣᱟ ᱫᱚ ᱱᱟᱦᱟᱜ ᱥᱟᱞᱟᱫ ᱠᱟᱱᱟ, ᱦᱮᱸ ᱪᱮ? ᱟᱨ ᱱᱚᱣᱟ ᱫᱚ ᱯᱩᱨᱟᱹ ᱞᱟᱹᱴᱤᱡ ᱟᱛᱮ ᱠᱚ ᱯᱮᱨᱮᱡ ᱟᱠᱟᱜᱼᱟ᱾ ᱟᱨ ᱱᱚᱣᱟ ᱫᱚ ᱱᱟᱦᱟᱜ ᱨᱩᱴᱤ ᱠᱟᱱᱟ᱾ ᱱᱚᱛᱮ ᱨᱮ ᱵᱤᱨᱵᱷᱟᱱ ᱵᱟᱹᱵᱩ ᱫᱚᱭ ᱪᱟᱹᱞᱩ ᱩᱛᱟᱹᱨ ᱠᱮᱜᱼᱟ᱾ ᱟᱨ ᱦᱟᱱᱟ ᱫᱷᱟᱨᱮ ᱫᱚ ᱱᱟᱦᱟᱜ ᱟᱹᱣᱨᱤ ᱠᱚ ᱮᱢᱟ ᱠᱚᱣᱟ ᱱᱟᱦᱟᱜ᱾ ᱟᱨ ᱱᱚᱛᱮ ᱨᱮ ᱛᱟᱵᱚᱱ ᱫᱟᱲᱤ ᱵᱷᱟᱹᱭ ᱦᱚᱸᱭ ᱪᱟᱹᱞᱩ ᱩᱛᱟᱹᱨ ᱠᱮᱜᱼᱟ᱾ ᱟᱫᱚ ᱛᱟᱵᱚᱱ ᱱᱚᱣᱟ ᱫᱚᱞᱮ ᱥᱮᱴᱮᱨ ᱟᱠᱟᱱᱟ ᱱᱟᱦᱟᱜ ᱱᱚᱞᱦᱟᱹᱴᱤ ᱟᱨ ᱛᱮᱡᱽᱦᱟᱹᱴᱤ, ᱚᱱᱟ ᱛᱟᱞᱟ ᱨᱮ ᱢᱮᱱᱟᱜ ᱞᱮᱭᱟ, ᱦᱮᱸ ᱪᱮ᱾ ᱟᱫᱚ ᱦᱟᱸᱜ ᱱᱚᱰᱮ ᱱᱟᱦᱟᱜ ᱯᱷᱨᱮᱥᱚᱜ ᱞᱟᱹᱜᱤᱫ ᱱᱟᱦᱟᱜ ᱞᱮ ᱟᱬᱜᱚ ᱟᱠᱟᱱᱟ, ᱵᱚᱥ ᱞᱮ ᱛᱤᱸᱜᱩ ᱟᱠᱟᱫ ᱱᱚᱛᱮ ᱨᱮ᱾ ᱟᱨ ᱠᱤᱪᱷᱩ ᱫᱚ ᱱᱟᱦᱟᱜ ᱱᱚᱛᱮ ᱠᱚ ᱪᱟᱞᱟᱣᱮᱱᱟ, ᱟᱨ ᱟᱹᱞᱤᱧ ᱦᱚᱸᱞᱤᱧ ᱪᱟᱞᱟᱜ ᱠᱟᱱᱟ ᱱᱟᱦᱟᱜ, ᱯᱟᱪᱮ ᱱᱚᱰᱮ ᱠᱟᱹᱴᱤᱡ ᱞᱮ ᱯᱷᱨᱮᱥ ᱧᱚᱜᱚᱜᱼᱟ, ᱛᱟᱨᱯᱚᱨᱮ ᱱᱟᱦᱟᱜ ᱟᱨᱦᱚᱸ ᱵᱚᱱ ᱧᱮᱞᱟ ᱱᱟᱦᱟᱜ ᱪᱮᱫ ᱠᱚᱞᱮ ᱪᱤᱠᱟᱹᱭᱟ, ᱦᱮᱸ ᱪᱮ᱾ ᱟᱫᱚ ᱱᱚᱣᱟ ᱫᱚ ᱱᱟᱦᱟᱜ ᱥᱮᱴᱮᱨ ᱠᱟᱜ ᱞᱮ ᱯᱷᱟᱨᱟᱠᱠᱟ, ᱦᱮᱸ ᱪᱮ᱾ ᱟᱫᱚ ᱱᱟᱦᱟᱜ ᱱᱚᱰᱮ ᱱᱟᱦᱟᱜ ᱦᱳᱴᱮᱞ ᱨᱮ ᱢᱤᱫᱴᱮᱱ ᱱᱟᱦᱟᱜ ᱫᱟᱠᱟ ᱞᱮ ᱡᱚᱢ ᱞᱟᱹᱜᱤᱫᱼᱟ᱾ ᱟᱫᱚ ᱱᱚᱜᱼᱚ ᱱᱚᱰᱮ ᱪᱮᱫ ᱠᱚ ᱞᱟᱹᱭᱟ, ᱢᱳᱣᱥᱩᱢᱤ ᱦᱤᱱᱫᱩ ᱦᱳᱴᱮᱞ᱾ ᱢᱳᱣᱥᱩᱢᱤ ᱦᱤᱱᱫᱩ ᱦᱳᱴᱮᱞ ᱨᱮ ᱱᱟᱦᱟᱜ ᱱᱚᱰᱮ ᱫᱟᱠᱟ ᱞᱮ ᱡᱚᱢ ᱞᱟᱹᱜᱤᱫᱼᱟ᱾ ᱟᱨ ᱠᱤᱪᱷᱩ ᱫᱚ ᱱᱟᱦᱟᱜ ᱠᱚ ᱢᱟᱲᱟᱝ ᱠᱟᱱ ᱛᱟᱞᱮᱭᱟ᱾ ᱱᱚᱰᱮ ᱜᱮᱛᱚ? ᱦᱮᱸ, ᱦᱮᱸ᱾ ᱫᱮᱞᱟ ᱵᱚᱱ᱾ ᱱᱤᱛᱚᱜ ᱫᱚᱵᱚᱱ ᱠᱚ ᱫᱩᱲᱩᱵ ᱩᱛᱟᱹᱨ ᱠᱟᱱᱟ ᱯᱩᱨᱟᱹ᱾ ᱟᱫᱚ ᱱᱟᱦᱟᱜ ᱠᱷᱟᱹᱞᱤ ᱱᱚᱣᱟ ᱫᱟᱠᱟ ᱞᱮ ᱡᱚᱢ ᱦᱩᱭ ᱞᱮᱠᱷᱟᱱ ᱜᱮ ᱱᱟᱦᱟᱜ ᱯᱷᱟᱨᱟᱠᱠᱟ ᱰᱮᱢ ᱱᱟᱦᱟᱜ ᱵᱚᱱ ᱧᱮᱞᱟ ᱱᱟᱦᱟᱜ᱾ ᱡᱚᱛᱚ ᱠᱷᱚᱱᱟᱜ ᱢᱟᱨᱟᱝ ᱰᱮᱢ, ᱦᱮᱸ ᱪᱮ, ᱱᱚᱣᱟ ᱵᱮᱝᱜᱚᱞ ᱨᱮᱱᱟᱜ᱾ ᱱᱚᱣᱟ ᱫᱚ ᱦᱳᱴᱮᱞ ᱠᱩᱰᱟᱹᱢ ᱥᱮᱱ ᱞᱤᱧ ᱩᱰᱩᱠ ᱟᱠᱟᱱᱟ᱾ ᱟᱨ ᱦᱳᱴᱮᱞ ᱠᱩᱰᱟᱹᱢ ᱨᱮᱜᱮ ᱱᱟᱦᱟᱜ ᱱᱚᱛᱮ ᱨᱮ ᱢᱮᱱᱟᱜᱼᱟ ᱯᱩᱨᱟᱹ, ᱪᱮᱫ ᱠᱚ ᱢᱮᱛᱟᱜᱼᱟ, ᱥᱴᱮᱥᱚᱱ, ᱦᱮᱸ, ᱯᱷᱟᱨᱟᱠᱠᱟ ᱴᱮᱥᱚᱱ᱾ ᱟᱫᱚ ᱴᱷᱤᱠ ᱜᱮᱭᱟ ᱱᱟᱦᱟᱜ, ᱟᱞᱮ ᱱᱤᱛᱚᱜ ᱫᱟᱠᱟ ᱞᱮ ᱡᱚᱢ ᱞᱮᱜᱮ᱾ ᱦᱚᱞᱟ ᱞᱮ ᱩᱰᱩᱠ ᱞᱮᱱᱟ, ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ᱾ 5ᱴᱟ ᱥᱮᱱ ᱞᱮ ᱩᱰᱩᱠ ᱟᱠᱟᱱᱟ ᱟᱨ ᱱᱤᱛᱚᱜ ᱫᱚᱥᱟᱨ ᱢᱟᱦᱟ, ᱢᱟᱱᱮ ᱢᱤᱫ ᱧᱤᱫᱟᱹ ᱞᱮ ᱦᱮᱡ ᱟᱠᱟᱱᱟ᱾ ᱛᱟᱨᱯᱚᱨᱮ ᱥᱟᱨᱟᱫᱤᱱ ᱦᱩᱭᱱᱟ, ᱥᱟᱨᱟᱫᱤᱱ ᱫᱚ ᱱᱟᱦᱟᱜ ᱱᱤᱛᱚᱜ ᱫᱚ ᱛᱟᱨᱟ ᱟᱠᱟᱱᱟ ᱫᱤᱱ ᱫᱚ, ᱦᱮᱸ ᱪᱮ᱾ ᱫᱤᱱ ᱫᱚ ᱱᱟᱦᱟᱜ ᱛᱟᱨᱟ ᱟᱠᱟᱱᱟ, ᱱᱤᱛᱚᱜ ᱫᱚ 9:30 ᱥᱟᱰᱮ ᱟᱠᱟᱱᱟ᱾ ᱟᱨ ᱦᱚᱨ ᱱᱚᱛᱮᱱᱟᱜ ᱜᱟᱹᱰᱤ ᱜᱷᱚᱲᱟ ᱫᱚᱢᱮ ᱰᱷᱮᱨ ᱱᱚᱛᱮ ᱫᱚ ᱢᱮᱱᱟᱜᱼᱟ ᱪᱮ, ᱟᱫᱚ ᱚᱱᱟᱛᱮ ᱱᱟᱦᱟᱜ ᱡᱟᱢ ᱧᱚᱜᱚᱜ ᱠᱟᱱ ᱛᱟᱦᱮᱸᱫ, ᱡᱟᱢ ᱠᱚᱨᱮ ᱞᱮ ᱯᱷᱟᱸᱥᱟᱣ ᱵᱟᱲᱟ ᱞᱮᱱᱟ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱡᱟᱢ ᱠᱚᱫᱚ ᱞᱮ ᱯᱟᱨᱚᱢ ᱟᱠᱟᱫᱼᱟ, ᱡᱟᱥᱴ ᱯᱷᱟᱨᱟᱠᱠᱟ ᱞᱮ ᱥᱮᱴᱮᱨ ᱟᱠᱟᱱᱟ, ᱱᱚᱸᱰᱮ ᱞᱮ ᱡᱚᱢᱮᱜᱼᱟ᱾ ᱛᱟᱨᱯᱚᱨᱮ ᱱᱟᱦᱟᱜ ᱵᱚᱱ ᱦᱟᱱᱛᱮ ᱱᱟᱦᱟᱜ ᱵᱚᱱ ᱠᱚᱰᱟᱭᱟ ᱱᱟᱦᱟᱜ, ᱚᱱᱟ ᱯᱷᱟᱨᱟᱠᱠᱟ ᱰᱮᱢ ᱱᱟᱦᱟᱜ ᱪᱮᱫ ᱠᱟᱱᱟ, ᱡᱟᱦᱟᱸ ᱠᱚᱯᱮ ᱧᱮᱞ ᱟᱠᱟᱫ ᱠᱷᱟᱱ ᱫᱚ ᱫᱚᱦᱲᱟ ᱯᱮ ᱧᱮᱞᱟ ᱱᱟᱦᱟᱜ ᱤᱧᱟᱹᱜ ᱵᱷᱤᱰᱤᱭᱳ ᱨᱮ, ᱦᱮᱸ ᱥᱮ᱾ ᱴᱷᱤᱠ ᱜᱮᱭᱟ, ᱛᱟᱵᱚᱱ ᱫᱟᱠᱟ ᱡᱚᱢ ᱦᱩᱭ ᱞᱮᱱᱜᱮ᱾ ᱱᱚᱜᱼᱚᱭ ᱛᱟᱨᱟᱱ ᱯᱷᱟᱨᱟᱠᱠᱟ ᱰᱮᱢ᱾ ᱱᱟᱛᱮ ᱫᱚ ᱱᱚᱜᱼᱚ ᱱᱚᱝᱠᱟ ᱧᱮᱞᱚᱜ ᱠᱟᱱᱟ, ᱱᱟᱛᱮ ᱫᱚ᱾ ᱱᱚᱣᱟ ᱜᱮ ᱯᱮᱨᱮᱡ ᱞᱮᱱ ᱛᱟᱦᱮᱸᱫ ᱵᱟᱝᱞᱟᱫᱮᱥ ᱠᱚ᱾ ᱵᱟᱝᱞᱟᱫᱮᱥ ᱫᱚ ᱦᱟᱱᱮ ᱦᱟᱱᱮ ᱢᱤᱫᱴᱮᱱ ᱜᱨᱩᱯ ᱢᱮᱱᱟᱜᱼᱟ, ᱚᱱᱟ ᱤᱱᱰᱤᱭᱟ᱾ ᱦᱟᱱᱮ ᱜᱳᱞ ᱢᱤᱫᱴᱮᱱ ᱟᱹᱪᱩᱨᱚᱜ ᱠᱟᱱ ᱛᱟᱦᱮᱸᱫ, ᱦᱟᱱᱛᱮ ᱨᱮ ᱞᱟᱹᱣᱠᱟᱹ ᱵᱟᱹᱱᱩᱜᱼᱟ? ᱱᱚᱜᱼᱚ ᱱᱚᱰᱮ ᱜᱮᱠᱚ ᱟᱲᱟᱜ ᱞᱮᱫᱟ ᱤᱭᱟᱹ ᱫᱚ, ᱢᱟᱱᱮ ᱫᱟᱜ᱾ ᱵᱟᱯᱮ ᱦᱤᱥᱟᱹᱵ ᱞᱮᱫ ᱚᱠᱚᱭ ᱦᱚᱸ᱾ ᱯᱩᱨᱟᱹ ᱞᱮᱜᱮᱢ ᱜᱮᱞᱮ ᱯᱟᱨᱚᱢᱚᱜ ᱠᱟᱱᱟ ᱮᱠᱫᱚᱢ᱾ ᱚᱱᱠᱟᱢ ᱴᱟᱨᱜᱮᱴ ᱞᱮᱜᱼᱟ? ᱦᱳᱭ, ᱱᱩᱠᱩ ᱠᱷᱟᱹᱞᱤ ᱠᱚ ᱦᱚᱨᱚᱵᱚᱨᱚᱜ ᱠᱟᱱᱟ, ᱞᱟᱹᱭ ᱵᱟᱭ ᱪᱟᱞᱟᱜᱼᱟ ᱯᱟᱞᱮ᱾ ᱚᱱᱟ ᱦᱟᱣᱲᱟ ᱨᱟᱫᱷᱤᱠᱟᱯᱩᱨ᱾ ᱱᱤᱛᱚᱜ ᱫᱚ ᱨᱮᱞ ᱜᱟᱹᱰᱤ ᱟᱨ ᱟᱞᱮ ᱞᱮ ᱯᱟᱱᱛᱮ ᱠᱟᱱᱟ᱾ ᱟᱫᱚ ᱛᱟᱵᱚᱱ ᱯᱷᱟᱭᱱᱟᱞᱤ ᱱᱚᱣᱟ ᱠᱟᱱᱛᱩᱨᱠᱟᱹ ᱱᱟᱦᱟᱜ ᱯᱨᱳᱜᱨᱟᱢ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱱᱚᱛᱮ ᱨᱮ ᱢᱮᱱᱟᱜᱼᱟ ᱴᱨᱟᱠ ᱛᱟᱵᱚᱱ, ᱟᱨ ᱱᱚᱛᱮ ᱨᱮ ᱱᱟᱦᱟᱜ ᱵᱚᱥ ᱢᱮᱱᱟᱜ ᱛᱟᱵᱚᱱᱟ, ᱟᱨ ᱱᱚᱣᱟ ᱫᱚ ᱱᱟᱦᱟᱜ ᱚᱱᱩᱥᱚᱱᱫᱷᱟᱱ ᱠᱮᱱᱫᱨᱚ ᱠᱟᱱ ᱛᱟᱠᱚᱣᱟ ᱱᱟᱦᱟᱜ, ᱦᱮᱸ ᱪᱮ᱾ ᱛᱚ ᱟᱹᱰᱤ ᱩᱥᱟᱹᱨᱟ ᱦᱤᱡᱩᱜ ᱛᱟᱵᱚᱱ ᱯᱮ, ᱱᱚᱣᱟ ᱥᱩᱨ ᱠᱚᱨᱮᱱ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱯᱮ ᱛᱟᱵᱚᱣᱟ, ᱦᱮᱸ ᱪᱮ᱾ ᱱᱚᱛᱮ ᱨᱮ ᱱᱟᱦᱟᱜ ᱥᱴᱮᱡᱽ ᱢᱮᱱᱟᱜ ᱛᱟᱵᱚᱣᱟ᱾ ᱦᱳᱭ, ᱯᱩᱨᱟᱹ ᱴᱷᱤᱠ ᱜᱮᱭᱟ ᱯᱮ ᱛᱚ? ᱦᱮᱸ, ᱱᱟᱯᱟᱭ ᱜᱮ᱾ ᱟᱫᱚ ᱛᱟᱵᱚᱱ ᱱᱟᱦᱟᱜ ᱢᱩᱪᱟᱹᱫ ᱨᱮ ᱱᱟᱦᱟᱜ ᱤᱧ ᱞᱟᱹᱭ ᱟᱯᱮ ᱛᱟᱵᱚᱱ ᱞᱟᱹᱜᱤᱫ ᱱᱤᱭᱟᱹ ᱪᱮ ᱱᱟᱦᱟᱜ ᱛᱤᱱᱟᱹᱜ ᱞᱮ ᱯᱨᱳᱜᱨᱟᱢᱟ᱾ ᱛᱮᱦᱮᱧ ᱢᱟ ᱱᱟᱦᱟᱜ 15/12/2024, ᱛᱮᱦᱮᱧ ᱢᱟ ᱠᱟᱱᱛᱩᱨᱠᱟᱹ ᱨᱮ ᱱᱟᱦᱟᱜ ᱞᱮ ᱯᱨᱳᱜᱨᱟᱢᱮᱜᱼᱟ, ᱢᱟᱞᱫᱟ, ᱳᱭᱮᱥᱴ ᱵᱮᱝᱜᱚᱞ, ᱦᱮᱸ ᱪᱮ᱾ ᱛᱟᱨᱯᱚᱨᱮ ᱱᱟᱦᱟᱜ 16 ᱛᱟᱹᱨᱤᱠᱷ ᱫᱚ ᱱᱟᱦᱟᱜ ᱵᱟᱹᱱᱩᱜ ᱛᱟᱵᱚ ᱯᱨᱳᱜᱨᱟᱢ ᱱᱟᱦᱟᱜ᱾ ᱟᱨ 17 ᱛᱟᱹᱨᱤᱠᱷ ᱢᱮᱱᱟᱜᱼᱟ, 17/12/2024 ᱫᱚ ᱥᱚᱝᱠᱚᱨᱯᱩᱨ, ᱵᱩᱱᱤᱭᱟᱫᱽᱯᱩᱨ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ, ᱦᱮᱸ ᱪᱮ᱾ ᱛᱟᱨᱯᱚᱨᱮ ᱛᱟᱵᱚᱱ 18 ᱛᱟᱹᱨᱤᱠᱷ ᱫᱚ ᱱᱟᱦᱟᱜ 18/12/2024 ᱫᱚ ᱦᱩᱭᱩᱜ ᱠᱟᱱᱟ ᱪᱟᱸᱫᱽᱜᱚᱸᱡᱽ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱟᱨ ᱛᱟᱵᱚᱱ 19/12/2024 ᱫᱚ ᱱᱟᱦᱟᱜ ᱨᱮᱡᱷᱩᱣᱟᱹ, ᱵᱟᱞᱩᱨᱜᱷᱟᱴ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱛᱟᱨᱯᱚᱨᱮ 20 ᱛᱟᱹᱨᱤᱠᱷ ᱫᱚ ᱱᱟᱦᱟᱜ ᱵᱟᱹᱱᱩᱜ ᱛᱟᱵᱚᱣᱟ᱾ ᱟᱨ 21/12/2024 ᱫᱚ ᱢᱮᱱᱟᱜᱼᱟ ᱵᱟᱜᱟᱱᱯᱟᱲᱟ, ᱢᱚᱞᱞᱟᱨᱯᱩᱨ, ᱵᱤᱨᱵᱷᱩᱢ, ᱳᱭᱮᱥᱴ ᱵᱮᱝᱜᱚᱞ᱾ ᱛᱟᱨᱯᱚᱨᱮ ᱱᱟᱦᱟᱜ 22 ᱵᱟᱹᱱᱩᱜᱼᱟ, 23 ᱵᱟᱹᱱᱩᱜᱼᱟ, 24 ᱛᱟᱹᱨᱤᱠᱷ ᱢᱮᱱᱟᱜ ᱛᱟᱵᱚᱣᱟ ᱮᱠᱫᱚᱢ ᱵᱟᱞᱤᱪᱚᱠ, ᱢᱮᱫᱽᱱᱤᱯᱩᱨ, ᱳᱭᱮᱥᱴ ᱵᱮᱝᱜᱚᱞ, ᱮᱠᱫᱚᱢ ᱠᱷᱚᱲᱚᱜᱽᱯᱩᱨ ᱫᱷᱟᱨᱮ, ᱮᱠᱫᱚᱢ ᱠᱷᱚᱲᱚᱜᱽᱯᱩᱨ ᱡᱟᱯᱟᱜ᱾ ᱛᱟᱨᱯᱚᱨᱮ ᱱᱟᱦᱟᱜ 24 ᱛᱟᱹᱨᱤᱠᱷ ᱠᱷᱚᱱᱟᱜ ᱱᱟᱦᱟᱜ ᱟᱨᱚ ᱪᱷᱩᱴᱤ ᱧᱚᱜ ᱢᱮᱱᱟᱜ ᱛᱟᱞᱮᱭᱟ, ᱚᱲᱟᱜ ᱥᱮᱱ ᱞᱮ ᱪᱟᱞᱟᱣ ᱧᱚᱜᱚᱜᱼᱟ ᱱᱟᱦᱟᱜ᱾ ᱛᱟᱨᱯᱚᱨᱮ 25, 26, 27, 28, 29, 30 ᱵᱟᱹᱱᱩᱜᱼᱟ ᱱᱟᱦᱟᱜ, ᱩᱱ ᱫᱚ ᱱᱟᱦᱟᱜ ᱥᱴᱩᱰᱤᱭᱳ ᱠᱚᱨᱮ ᱠᱟᱹᱢᱤ ᱦᱩᱭᱩᱜᱼᱟ ᱜᱟᱰ ᱜᱩᱰ᱾ ᱛᱟᱨᱯᱚᱨᱮ 31 ᱛᱟᱹᱨᱤᱠᱷ ᱟᱨᱦᱚᱸ ᱱᱟᱦᱟᱜ ᱡᱟᱛᱨᱟ ᱦᱩᱭᱩᱜᱼᱟ, ᱚᱱᱟ ᱫᱚ ᱵᱟᱞᱤᱱᱟᱲ, ᱠᱚᱯᱛᱤᱯᱟᱫᱟ, ᱩᱫᱽᱲᱟ, ᱢᱚᱭᱩᱨᱵᱷᱚᱸᱡᱽ, ᱩᱲᱤᱥᱥᱟ, ᱚᱱᱟ ᱫᱚ ᱩᱲᱤᱥᱥᱟ ᱨᱮ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱦᱟᱜ ᱛᱟᱦᱮᱸ ᱠᱟᱱᱟ ᱱᱚᱣᱟ ᱰᱤᱥᱮᱢᱵᱚᱨ ᱨᱮᱱᱟᱜ ᱟᱞᱮᱭᱟᱜ ᱯᱨᱳᱜᱨᱟᱢ ᱟᱯᱰᱮᱴ᱾ ᱛᱚ ᱛᱮᱦᱮᱧ ᱫᱚ ᱱᱟᱦᱟᱜ ᱞᱮ ᱥᱮᱴᱮᱨ ᱠᱟᱱᱟ ᱱᱚᱣᱟ ᱠᱟᱱᱛᱩᱨᱠᱟᱹ ᱨᱮ᱾ ᱟᱹᱰᱤ ᱩᱥᱟᱹᱨᱟ ᱦᱤᱡᱩᱜ ᱛᱟᱵᱚᱱ ᱯᱮ, ᱱᱚᱣᱟ ᱥᱩᱨ ᱠᱚᱨᱮ ᱡᱟᱦᱟᱸ ᱛᱤᱱᱟᱹᱜ ᱵᱷᱤᱰᱤᱭᱳ ᱠᱚᱯᱮ ᱧᱮᱞᱮᱜᱼᱟ, ᱟᱨ ᱟᱯᱮ ᱛᱟᱺᱜᱤ ᱨᱮ ᱱᱟᱦᱟᱜ ᱟᱞᱮ ᱫᱚᱞᱮ ᱛᱟᱦᱮᱸᱭᱮᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾